ᱡᱚᱠᱷᱚᱱ ᱛᱚᱠᱷᱚᱱ ᱦᱟᱱᱛᱮ ᱦᱟᱱᱛᱮ ᱢᱟ, ᱢᱟ᱾ ᱵᱟᱝ, ᱪᱮᱫᱟᱜ ᱮᱢ ᱥᱴᱚᱯᱤᱧᱟ? ᱪᱮᱫᱟᱜ? ᱥᱴᱚᱯ ᱜᱮ᱾ ᱪᱮᱫᱟᱜ? ᱟᱢ ᱨᱚᱲ ᱨᱮᱱᱟᱜ ᱪᱮᱫᱟᱜ, ᱪᱮᱫᱟᱜ? ᱟᱹᱵᱤᱱ ᱡᱟᱦᱟᱸ ᱛᱤᱱᱟᱹᱜ ᱟᱞᱮᱭᱟᱜ ᱢᱟᱹᱱ ᱵᱤᱱ ᱵᱟᱹᱲᱤᱡ ᱠᱮᱜᱼᱟ ᱥᱮ? ᱵᱟᱹᱲᱤᱡ ᱠᱮᱜᱼᱟ ᱵᱤᱱ ᱥᱮ? ᱵᱟᱵᱟ, ᱚᱠᱚᱭ ᱛᱷᱨᱮᱴ ᱫᱟᱭ? ᱚᱠᱚᱭ? ᱚᱠᱚᱭ ᱛᱷᱨᱮᱴ ᱫᱟᱭ? ᱵᱟᱝ, ᱪᱮᱫᱟᱜ ᱚᱱᱱᱟᱭ ᱦᱩᱭᱩᱜ ᱠᱟᱱᱟ ᱱᱚᱰᱮ? ᱵᱟᱹᱲᱤᱡ ᱵᱚᱱ ᱠᱟᱹᱢᱤᱭᱮᱫᱟ, ᱡᱟᱦᱟᱸᱭ ᱵᱟᱹᱲᱤᱡ ᱵᱚᱱ ᱠᱟᱹᱢᱤᱭᱮᱫᱟ, ᱵᱟᱹᱲᱤᱡ ᱵᱚᱱ ᱵᱟᱹᱲᱤᱡ᱾ ᱟᱢ ᱵᱷᱟᱹᱜᱤ ᱢᱚᱡᱽ ᱛᱮᱢ ᱯᱚᱨᱤᱪᱟᱞᱚᱱᱟ, ᱛᱚᱵᱮ ᱛᱚ ᱟᱞᱮ ᱦᱚᱸᱞᱮ ᱪᱟᱞᱟᱜᱼᱟ᱾ ᱤᱧ ᱫᱚ ᱩᱫᱩᱜ ᱦᱚᱲ ᱠᱟᱱᱟ, ᱵᱷᱟᱹᱜᱤᱭᱟᱜ ᱠᱷᱟᱱ ᱫᱚ ᱵᱷᱟᱹᱜᱤᱭᱟᱜ ᱤᱧ ᱩᱫᱩᱜ᱾ ᱤᱧ ᱫᱚ ᱩᱨᱩᱢᱤᱧ ᱠᱟᱱ ᱜᱮᱭᱟ ᱯᱮ, ᱫᱮᱵᱽᱫᱟᱥ ᱥᱚᱨᱮᱱ᱾ ᱦᱚᱞᱟ ᱜᱮᱠᱚ ᱫᱟᱞ ᱟᱠᱟᱫᱤᱧᱟᱹ, ᱡᱟᱦᱟᱸ ᱫᱚ ᱱᱚᱣᱟ ᱪᱮᱱᱮᱞ ᱨᱮᱜᱮ, ᱱᱚᱣᱟ ᱪᱮᱱᱮᱞ ᱨᱮᱱᱟᱜ ᱨᱤᱯᱳᱨᱴᱤᱝ ᱥᱮᱱ ᱠᱟᱛᱮᱫ ᱜᱮᱠᱚ ᱫᱟᱞ ᱟᱠᱟᱫᱤᱧᱟᱹ ᱠᱷᱚᱴᱟᱰᱤ ᱟᱹᱛᱩ ᱨᱮ᱾ ᱦᱚᱦᱚ ᱤᱫᱤ ᱠᱟᱛᱮᱫ ᱠᱚ ᱫᱟᱞ ᱦᱚᱪᱚ ᱟᱠᱟᱫᱤᱧᱟᱹ᱾ ᱱᱚᱣᱟ ᱠᱟᱛᱷᱟ ᱵᱟᱨ ᱵᱟᱨ ᱫᱚ ᱦᱟᱸᱜ ᱟᱨ ᱫᱚ ᱵᱟᱹᱧ ᱞᱟᱹᱭᱫᱟ᱾ ᱟᱨ ᱱᱚᱰᱮ ᱛᱤᱦᱤᱧ ᱛᱷᱟᱱᱟ ᱨᱮ FIR ᱦᱩᱭᱱᱟ, ᱛᱷᱟᱱᱟ ᱨᱮ ᱨᱤᱥᱤᱵᱷ ᱠᱚ ᱦᱟᱛᱟᱣ ᱦᱩᱭᱱᱟ᱾ ᱛᱷᱟᱱᱟ ᱨᱮ ᱨᱤᱥᱤᱵᱷ ᱠᱟᱛᱮᱫ, ᱟᱫᱚ ᱱᱤᱛ ᱦᱟᱸᱜ ᱪᱮᱫ ᱠᱚ ᱪᱤᱠᱟᱹᱭᱮᱫᱟ, ᱱᱚᱣᱟ ᱜᱮ ᱧᱮᱞ ᱨᱮᱱᱟᱜ᱾ ᱟᱨ ᱱᱩᱠᱩ ᱡᱟᱦᱟᱸᱭ ᱠᱚ ᱢᱮᱱᱟᱜ ᱠᱚᱣᱟ, ᱜᱚᱢᱠᱮ ᱠᱚᱯᱮ ᱧᱮᱞ ᱧᱟᱢᱮᱫ ᱠᱚᱣᱟ, ᱱᱩᱠᱩ ᱫᱚ ᱫᱤᱥᱚᱢ ᱟᱹᱫᱤᱵᱟᱹᱥᱤ ᱜᱟᱶᱛᱟ ᱯᱚᱥᱪᱤᱢ ᱵᱚᱨᱫᱷᱚᱢᱟᱱ ᱡᱮᱞᱟ ᱠᱩᱢᱩᱴ ᱨᱮᱱ ᱠᱟᱱᱟ ᱠᱚ, ᱠᱟᱹᱢᱤᱭᱟᱹ ᱠᱚ ᱠᱟᱱᱟ ᱠᱚ᱾ ᱱᱩᱠᱩ ᱟᱹᱰᱤ ᱟᱹᱰᱤ ᱥᱟᱨᱦᱟᱣ᱾ ᱚᱱᱟ ᱥᱟᱶ ᱥᱟᱶᱛᱮ ᱫᱤᱥᱚᱢ ᱦᱚᱲ ᱠᱚ, ᱫᱤᱥᱩᱣᱟᱹ ᱠᱚ, ᱵᱷᱟᱨᱚᱛ ᱨᱮᱱ ᱥᱟᱱᱟᱢ ᱴᱚᱴᱷᱟ ᱨᱮᱱ, ᱟᱵᱚ ᱩᱛᱛᱚᱨ ᱵᱚᱝᱜᱚ ᱠᱷᱚᱱᱟᱜ ᱫᱚᱠᱠᱷᱤᱱ ᱵᱚᱝᱜᱚ ᱫᱷᱟᱹᱨᱤᱡ, ᱯᱚᱥᱪᱤᱢ ᱵᱟᱝᱞᱟ ᱨᱮᱱ, ᱵᱤᱦᱟᱨ ᱨᱮᱱ, ᱡᱷᱟᱲᱠᱷᱚᱸᱰ ᱨᱮᱱ, ᱩᱲᱤᱥᱥᱟ ᱨᱮᱱ ᱥᱟᱱᱛᱟᱲᱟᱜ ᱡᱟᱦᱟᱸ ᱞᱮᱠᱟ ᱜᱚᱲᱚ ᱜᱚᱯᱚᱲᱚ ᱧᱟᱢᱚᱜ ᱠᱟᱱᱟ, ᱢᱤᱫᱴᱮᱱ ᱥᱟᱝᱵᱟᱫᱤᱠ ᱟᱨ ᱪᱤᱛᱨᱚ ᱥᱟᱝᱵᱟᱫᱤᱠ ᱥᱮ ᱠᱷᱚᱵᱚᱨᱤᱭᱟᱹ ᱠᱚ ᱡᱟᱦᱟᱸ ᱞᱮᱠᱟ ᱫᱟᱞ ᱦᱩᱭᱩᱜ ᱠᱟᱱᱟ, ᱟᱵᱚᱨᱮᱱ ᱥᱟᱶᱛᱟ ᱨᱮᱱ ᱦᱚᱲ ᱟᱛᱮᱫ ᱜᱮ ᱱᱚᱣᱟ ᱨᱮᱱᱟᱜ ᱯᱨᱚᱛᱤᱵᱟᱫ ᱦᱩᱭᱩᱜ ᱠᱟᱱᱟ᱾ ᱟᱨ ᱦᱚᱲ ᱠᱚ ᱵᱩᱡᱽ ᱛᱟᱵᱚᱱ ᱢᱟ, ᱦᱚᱲ ᱠᱚ ᱵᱩᱡᱽ ᱛᱟᱵᱚᱱ ᱢᱟ ᱡᱮ ᱱᱩᱠᱩ ᱫᱚ ᱟᱵᱚᱣᱟᱜ ᱥᱟᱶᱛᱟ ᱞᱟᱹᱜᱤᱫ ᱜᱮᱠᱚ ᱠᱟᱹᱢᱤ ᱠᱟᱱᱟ᱾ ᱟᱵᱚᱣᱟᱜ ᱫᱚ ᱵᱟᱹᱲᱤᱡ ᱫᱚ ᱵᱟᱠᱚ ᱠᱟᱹᱢᱤ ᱠᱟᱱᱟ᱾ ᱟᱨ ᱵᱟᱹᱲᱤᱡ ᱡᱟᱦᱟᱸ ᱠᱚ ᱦᱚᱲ ᱠᱚ ᱠᱚᱨᱟᱣ ᱮᱫᱟ, ᱱᱚᱣᱟ ᱠᱚᱠᱚ ᱩᱫᱩᱜ ᱮᱫᱟ᱾ ᱟᱨ ᱤᱵᱷᱮᱱ ᱫᱤᱞᱞᱤ ᱠᱷᱚᱱᱟᱜ ᱦᱚᱸ, ᱮᱴᱟᱜ ᱫᱤᱥᱚᱢ ᱠᱷᱚᱱᱟᱜ ᱦᱚᱸ ᱱᱩᱠᱩ ᱠᱚ, ᱟᱵᱚᱨᱮᱱ ᱥᱟᱱᱛᱟᱲ ᱠᱚ ᱟᱹᱰᱤ ᱜᱚᱲᱚ ᱠᱚ ᱮᱢ ᱟᱠᱟᱱᱟ᱾ ᱵᱟᱹᱭ ᱵᱟᱹᱭ ᱛᱮᱵᱚᱱ ᱪᱮᱸᱜᱷᱟᱜ ᱠᱟᱱᱟ᱾ ᱟᱨ ᱚᱱᱟ ᱦᱚᱛᱮᱡ ᱛᱮ ᱥᱟᱱᱟᱢ ᱠᱚ ᱱᱚᱣᱟ ᱞᱟᱭᱤᱵᱷ ᱵᱷᱤᱰᱤᱭᱳ ᱛᱟᱞᱟᱛᱮ, ᱤᱱᱟᱹ ᱦᱚᱛᱮᱡ ᱛᱮ ᱮᱰᱤᱴᱤᱝ ᱵᱟᱝ ᱦᱩᱭᱩᱜ ᱠᱟᱱᱟ᱾ ᱟᱯᱮ ᱯᱮ ᱵᱟᱲᱟᱭᱟ ᱡᱮ ᱡᱟᱦᱟᱱᱟᱜ ᱜᱮ ᱛᱳᱲ ᱢᱳᱲ ᱠᱟᱛᱮᱫ ᱠᱚ ᱩᱫᱩᱜᱟ ᱱᱤᱭᱩᱡᱽ ᱪᱮᱱᱮᱞ ᱠᱚ, ᱢᱮᱱᱠᱷᱟᱱ ᱱᱚᱣᱟ ᱨᱮᱫᱚ ᱥᱟᱹᱨᱤ ᱠᱟᱛᱷᱟ ᱞᱟᱹᱭᱚᱜᱼᱟ, ᱥᱟᱹᱨᱤ ᱜᱮ ᱠᱩᱠᱞᱤ ᱦᱩᱭᱩᱜ ᱠᱟᱱᱟ᱾ ᱱᱚᱣᱟ ᱦᱚᱛᱮᱡ ᱛᱮ ᱥᱟᱱᱟᱢ ᱦᱚᱲᱟᱜ ᱜᱚᱲᱚ ᱥᱚᱯᱚᱦᱚᱫ ᱢᱮᱱᱟᱜ ᱛᱟᱯᱮᱭᱟ, ᱟᱹᱰᱤ ᱟᱹᱰᱤᱧ ᱥᱟᱨᱦᱟᱣᱮᱫ ᱯᱮᱭᱟ᱾ ᱱᱩᱠᱩ ᱜᱚᱢᱠᱮ ᱠᱚᱴᱷᱮᱱ ᱟᱫᱚ ᱦᱟᱸᱜ ᱪᱮᱫ ᱠᱚᱠᱚ ᱢᱮᱱ ᱮᱫᱟ, ᱚᱠᱟ ᱞᱮᱠᱟ ᱠᱚ ᱢᱮᱱ ᱮᱫᱟ, ᱟᱨ ᱱᱩᱠᱤᱱ ᱦᱟᱸᱜ ᱵᱟᱹᱵᱩ ᱛᱟᱹᱠᱤᱱ ᱡᱟᱦᱟᱸᱭ ᱠᱚ ᱪᱤᱛᱨᱚ ᱥᱟᱝᱵᱟᱫᱤᱠ ᱥᱮ ᱱᱩᱠᱤᱱ ᱠᱮᱢᱮᱨᱟᱢᱮᱱ, ᱱᱩᱠᱤᱱ ᱠᱚ ᱱᱩᱭ ᱠᱚ ᱫᱟᱞ ᱟᱠᱟᱫᱮᱭᱟ, ᱟᱨ ᱞᱟᱜᱟ ᱞᱟᱜᱟ ᱛᱮᱠᱚ ᱫᱟᱞ ᱟᱠᱟᱫᱮᱭᱟ᱾ ᱱᱩᱭᱴᱟᱜ ᱠᱚ ᱞᱟᱜᱟ ᱞᱟᱜᱟ, ᱤᱧ ᱦᱚᱸᱠᱚ ᱫᱟᱞ ᱟᱠᱟᱫᱤᱧᱟᱹ, ᱫᱟᱞ ᱛᱷᱩᱨᱩ ᱛᱷᱩᱯᱩ᱾ ᱥᱟᱶ ᱥᱟᱶᱛᱮ ᱱᱩᱭᱴᱟᱜ ᱵᱟᱹᱵᱩ ᱦᱚᱸᱭ ᱛᱟᱦᱮᱸ ᱠᱟᱱᱟ, ᱧᱮᱞ ᱠᱟᱫᱮ, ᱱᱩᱭᱴᱟᱜ ᱵᱟᱹᱵᱩ ᱦᱚᱸ, ᱱᱩᱠᱤᱱ ᱤᱧ ᱨᱮᱱ ᱠᱮᱢᱮᱨᱟᱢᱮᱱ ᱠᱟᱱᱟ ᱠᱤᱱ, ᱠᱮᱢᱮᱨᱟ ᱟᱛᱮᱫ ᱟᱞᱮᱭᱟᱜ ᱢᱳᱵᱟᱭᱤᱞ ᱛᱳᱵᱟᱭᱤᱞ ᱠᱚ ᱡᱟᱦᱟᱸ ᱛᱟᱦᱮᱸ ᱠᱟᱱᱟ, ᱱᱚᱣᱟ ᱠᱚᱠᱚ ᱨᱟᱹᱯᱩᱫ ᱠᱟᱫᱟ᱾ ᱵᱟᱲᱟᱭᱟᱯᱮ, ᱱᱚᱣᱟ ᱱᱤᱭᱟᱹ ᱢᱟᱲᱟᱝ ᱨᱮᱦᱚᱸ ᱢᱮᱱ ᱦᱩᱭ ᱠᱟᱱᱟ, ᱢᱮᱱᱠᱷᱟᱱ ᱟᱯᱮ ᱠᱚᱣᱟᱜ ᱡᱟᱦᱟᱸ ᱜᱚᱲᱚ ᱥᱚᱯᱚᱦᱚᱫ, ᱱᱚᱣᱟ ᱫᱚ ᱢᱮᱱ ᱠᱟᱛᱮᱫ ᱫᱚ ᱵᱟᱝ ᱯᱩᱨᱩᱱᱚᱜᱼᱟ, ᱥᱟᱨᱦᱟᱣ ᱮᱢ ᱠᱟᱛᱮᱫ ᱫᱚ ᱵᱟᱝ ᱯᱩᱨᱩᱱᱚᱜᱼᱟ᱾ ᱟᱯᱮ ᱱᱚᱣᱟ ᱜᱚᱲᱚ ᱥᱚᱯᱚᱦᱚᱫ ᱱᱚᱝᱠᱟ ᱜᱮ ᱛᱟᱦᱮᱱᱟ, ᱢᱚᱱᱮ ᱦᱩᱭᱩᱜ ᱠᱟᱱᱟ, ᱥᱮ ᱥᱟᱱᱟᱢ ᱠᱷᱚᱵᱚᱨᱤᱭᱟᱹ ᱜᱟᱛᱮ ᱠᱚ, ᱡᱟᱦᱟᱸ ᱛᱤᱱᱟᱹᱜ ᱠᱷᱚᱵᱚᱨᱤᱭᱟᱹ ᱜᱟᱛᱮ ᱠᱚ ᱡᱷᱟᱲᱠᱷᱚᱸᱰ ᱨᱮᱱ, ᱵᱤᱦᱟᱨ ᱨᱮᱱ ᱥᱮ ᱵᱟᱝᱞᱟ ᱫᱤᱥᱚᱢ ᱨᱮᱱ ᱠᱷᱚᱵᱚᱨᱤᱭᱟᱹ ᱜᱟᱛᱮ ᱠᱚ, ᱱᱩᱠᱩ ᱠᱚᱦᱚᱸ ᱟᱹᱰᱤ ᱠᱚ ᱜᱚᱲᱚ ᱟᱠᱟᱱᱟ᱾ ᱵᱟᱹᱵᱩ, ᱟᱢᱟᱜ ᱠᱟᱹᱴᱤᱡ ᱚᱵᱷᱤᱜᱽᱜᱚᱛᱟ ᱥᱮ ᱱᱚᱰᱮ ᱜᱟᱶᱛᱟ ᱨᱮᱱ ᱜᱚᱢᱠᱮ ᱠᱚ ᱢᱮᱱᱟᱜ ᱠᱚᱣᱟ, ᱱᱩᱠᱩ᱾ ᱟᱹᱰᱤᱜᱮ ᱩᱱ ᱦᱤᱞᱳᱜ ᱱᱤᱡᱮᱨ ᱥᱟᱶᱛᱟ ᱨᱮᱱ ᱦᱚᱲ ᱴᱷᱮᱡ ᱜᱮ ᱚᱠᱚᱭ ᱫᱤᱠᱩ ᱯᱩᱥᱤᱭᱟᱜ ᱠᱟᱛᱷᱟ ᱛᱮᱠᱚ ᱪᱟᱞᱟᱣ ᱠᱟᱛᱮ ᱟᱞᱮ ᱥᱟᱢᱵᱟᱫᱤᱠ ᱠᱚᱥᱪᱮᱱ ᱩᱛᱛᱚᱨ ᱵᱟᱠᱚ ᱮᱢ ᱫᱟᱲᱮᱭᱟᱫᱟ, ᱚᱱᱟ ᱠᱷᱟᱹᱛᱤᱨ ᱟᱹᱰᱤ ᱠᱚ ᱫᱟᱞ ᱠᱮᱫ ᱞᱮᱭᱟ, ᱞᱟᱜᱟ ᱞᱟᱜᱟ ᱛᱮᱠᱚ ᱫᱟᱞ ᱠᱮᱫ ᱞᱮᱭᱟ᱾ ᱫᱟᱫᱟᱞ ᱦᱚᱲ ᱫᱚ ᱚᱠᱚᱭ ᱠᱟᱱᱟ ᱠᱚ? ᱫᱟᱫᱟᱞ ᱦᱚᱲ ᱫᱚᱠᱚ ᱛᱟᱦᱮᱸ ᱠᱟᱱᱟ ᱚᱯᱮᱨᱟ ᱨᱮᱱ, ᱞᱤᱴᱟᱹ ᱜᱚᱸᱥᱟᱭ ᱚᱯᱮᱨᱟ ᱨᱮᱱ ᱚᱠᱚᱭ ᱠᱚ ᱮᱠᱴᱟᱨ ᱠᱚ ᱪᱤᱞᱤ ᱠᱚ ᱠᱟᱱᱟ ᱠᱚ, ᱴᱷᱤᱠ ᱢᱚᱛᱚ ᱧᱩᱛᱩᱢ ᱠᱚᱫᱚ ᱵᱟᱲᱟᱭ ᱵᱟᱝ ᱢᱮᱱᱟᱜᱼᱟ᱾ ᱛᱚ ᱩᱱᱠᱩ ᱠᱚᱜᱮ ᱠᱚ ᱫᱟᱞ ᱠᱟᱜ ᱞᱮᱭᱟ᱾ ᱢᱟᱱᱮ ᱟᱯᱮ ᱠᱤ ᱡᱟᱦᱟᱱᱟᱜ ᱩᱥᱠᱟᱱᱤᱢᱩᱞᱚᱠ ᱡᱟᱦᱟᱱᱟᱜ ᱯᱮ ᱞᱟᱹᱭ ᱞᱮᱫᱟ ᱥᱮ ᱵᱟᱝ? ᱵᱟᱝ, ᱟᱞᱮ ᱫᱚ ᱚᱱᱟ ᱡᱟ ᱢᱮᱱᱟᱜᱼᱟ ᱥᱚᱵ ᱵᱷᱤᱰᱤᱭᱳ ᱛᱟᱞᱟ ᱛᱮᱜᱮ ᱞᱮ ᱞᱟᱹᱭ ᱠᱟᱜ ᱛᱟᱦᱮᱱᱟ, ᱚᱱᱟ ᱨᱮᱱᱟᱜ ᱯᱷᱩᱴᱮᱡᱽ ᱦᱚᱸ ᱢᱮᱱᱟᱜᱼᱟ᱾ ᱮᱢᱱᱤ ᱛᱮ ᱥᱚᱵ ᱠᱚ ᱰᱤᱞᱤᱴ ᱦᱚᱪᱚ ᱞᱮᱫ ᱞᱮᱭᱟ, ᱟᱫᱚ ᱪᱤᱠᱟ ᱠᱟᱛᱮ ᱛᱟᱭᱚᱢ ᱛᱮ ᱨᱤᱠᱚᱵᱷᱟᱨᱤ ᱮᱱᱟ, ᱚᱱᱟ ᱫᱚ ᱴᱷᱤᱠ ᱯᱷᱳᱴᱳ ᱥᱟᱹᱦᱤᱡ ᱫᱚ ᱵᱟᱹᱧ ᱵᱟᱲᱟᱭ ᱠᱟᱫᱟ ᱤᱧ ᱫᱚ᱾ ᱢᱮᱱ ᱠᱟᱛᱮ ᱚᱱᱟ ᱯᱚᱨᱚᱵᱚᱨᱛᱤ 2-2.5 ᱜᱷᱚᱱᱴᱟ ᱯᱚᱨ ᱚᱱᱟ ᱨᱤᱠᱚᱵᱷᱟᱨᱤ ᱦᱩᱭ ᱠᱟᱱᱟ, ᱚᱱᱟ ᱯᱷᱩᱴᱮᱡᱽ ᱥᱚᱵ ᱟᱞᱮᱭᱟᱜ ᱫᱚᱠᱚ ᱰᱤᱞᱤᱴ ᱦᱚᱪᱚ ᱟᱠᱟᱫ ᱞᱮ ᱛᱟᱦᱮᱱᱟ᱾ ᱮᱠᱫᱚᱢ ᱪᱮᱫ ᱦᱚᱸ ᱵᱟᱠᱚ ᱧᱮᱞ ᱞᱮᱫᱟ, ᱰᱟᱭᱨᱮᱠᱴ ᱠᱚ ᱢᱮᱱᱫᱟ ᱱᱤᱭᱟᱹ ᱫᱚ ᱰᱤᱞᱤᱴ ᱯᱮ, ᱱᱤᱭᱟᱹ ᱫᱚ ᱴᱷᱤᱠ ᱵᱟᱝ ᱦᱩᱭᱩᱜ ᱠᱟᱱᱟ᱾ ᱟᱨ ᱟᱠᱚ ᱜᱮᱠᱚ ᱦᱚᱦᱚ ᱞᱮᱫ ᱞᱮᱭᱟ ᱚᱸᱰᱮ ᱨᱤᱯᱳᱨᱴᱤᱝ ᱞᱟᱹᱜᱤᱫ᱾ ᱟᱪᱪᱷᱟ, ᱱᱚᱰᱮ ᱫᱤᱥᱚᱢ ᱟᱹᱫᱤᱵᱟᱹᱥᱤ ᱜᱟᱶᱛᱟ ᱯᱚᱥᱪᱤᱢ ᱵᱚᱨᱫᱷᱚᱢᱟᱱ ᱡᱮᱞᱟ ᱥᱚᱢᱯᱟᱫᱚᱠ ᱥᱮ ᱯᱨᱮᱥᱤᱰᱮᱱᱴ ᱦᱮᱱᱟᱭᱟ, ᱩᱱᱤ ᱦᱚᱸᱵᱚᱱ ᱠᱩᱞᱤᱭᱮᱭᱟᱵᱚᱱ ᱡᱮ ᱱᱚᱰᱮ ᱪᱮᱫ ᱠᱷᱟᱹᱛᱤᱨ ᱮ ᱦᱮᱡ ᱟᱠᱟᱱᱟ ᱮᱵᱚᱝ ᱪᱮᱫ ᱞᱮᱠᱟ ᱠᱟᱛᱮ ᱩᱱᱠᱩ ᱜᱟᱶᱛᱟ ᱠᱚ ᱜᱚᱲᱚᱜ ᱠᱟᱱᱟ ᱠᱚ᱾ ᱡᱚᱦᱟᱨ ᱜᱮ᱾ ᱟᱞᱮ ᱫᱚ ᱦᱚᱞᱟ ᱡᱟᱦᱟᱸ ᱜᱷᱚᱴᱚᱱᱟ ᱜᱷᱚᱴᱟᱣ ᱮᱱᱟ, ᱚᱱᱟ ᱫᱚ ᱯᱷᱳᱱ ᱢᱟᱫᱽᱫᱷᱚᱢ ᱛᱮ ᱟᱨ ᱥᱟᱶᱛᱮ ᱥᱳᱥᱟᱞ ᱢᱤᱰᱤᱭᱟ ᱨᱮ ᱧᱮᱞ ᱢᱟᱫᱽᱫᱷᱚᱢ ᱛᱮᱜᱮ ᱵᱩᱡᱽ ᱧᱟᱢ ᱮᱱᱟ ᱡᱮ ᱠᱷᱩᱴᱟᱰᱤ ᱨᱮ ᱡᱟᱦᱟᱸ 15 ᱛᱟᱹᱨᱤᱠᱷ ᱧᱤᱫᱟᱹ ᱡᱟᱛᱨᱟ ᱨᱮᱱᱟᱜ ᱯᱨᱳᱜᱨᱟᱢ ᱠᱚ ᱥᱟᱯᱲᱟᱣ ᱟᱠᱟᱫ ᱛᱟᱦᱮᱱᱟ, ᱚᱱᱟ ᱤᱫᱤ ᱠᱟᱛᱮ ᱜᱮ ᱫᱮᱵᱫᱟᱥ ᱫᱟ, ᱚᱡᱤᱛ ᱵᱟᱹᱵᱩ, ᱢᱚᱱᱴᱩ ᱵᱟᱹᱵᱩ ᱛᱟᱠᱚ ᱨᱤᱯᱳᱨᱴᱤᱝ ᱞᱟᱹᱜᱤᱫ ᱥᱮᱛᱟᱜ ᱥᱮᱫ ᱠᱚ ᱪᱟᱞᱟᱣ ᱞᱮᱱᱟ ᱠᱚ ᱮᱵᱚᱝ ᱚᱸᱰᱮ ᱪᱟᱞᱟᱣ ᱠᱟᱛᱮ ᱡᱚᱠᱷᱚᱱ ᱡᱟᱛᱨᱟ ᱠᱚᱢᱤᱴᱤ ᱥᱟᱶᱛᱮ ᱚᱨᱜᱟᱱᱟᱭᱡᱟᱨ ᱠᱚᱢᱤᱴᱤ ᱠᱚ ᱴᱷᱮᱱ ᱯᱨᱚᱥᱱᱚ ᱥᱮ ᱛᱮᱞᱟ ᱠᱚ ᱨᱟᱠᱟᱵ ᱠᱮᱫᱟ ᱡᱮ ᱩᱪᱪᱚ ᱢᱟᱫᱽᱫᱷᱚᱢᱤᱠ ᱯᱚᱨᱤᱠᱠᱷᱟ ᱥᱚᱢᱚᱭ ᱨᱮ ᱱᱚᱣᱟ ᱯᱨᱳᱜᱨᱟᱢ ᱟᱯᱮᱭᱟᱜ ᱠᱚᱨᱟᱣ ᱛᱤᱱᱟᱹᱜ ᱴᱩᱠᱩ ᱡᱚᱛᱷᱟᱡᱚᱛᱷᱚ ᱠᱟᱱᱟ ᱮᱵᱚᱝ ᱱᱚᱣᱟ ᱨᱮᱱᱟᱜ ᱯᱨᱚᱵᱷᱟᱵᱽ ᱟᱵᱚᱨᱮᱱ ᱡᱟᱦᱟᱸᱭ ᱩᱪᱪᱚ ᱢᱟᱫᱽᱫᱷᱚᱢᱤᱠ ᱨᱮ ᱵᱟᱹᱵᱩ ᱛᱟᱠᱚ ᱵᱤᱴᱤ ᱛᱟᱠᱚ ᱯᱚᱨᱤᱠᱠᱷᱟ ᱠᱚ ᱮᱢᱟ, ᱩᱱᱠᱩ ᱪᱮᱛᱟᱱ ᱨᱮ ᱪᱮᱫ ᱞᱮᱠᱟᱱᱟᱜ ᱯᱨᱚᱵᱷᱟᱵᱽ ᱯᱟᱲᱟᱜᱼᱟ, ᱢᱚᱡᱽ ᱥᱮ ᱵᱟᱹᱲᱤᱡ? ᱛᱚ ᱱᱚᱜᱼᱚ ᱱᱚᱝᱠᱟᱱᱟᱜ ᱠᱩᱠᱞᱤ ᱛᱮᱞᱟ ᱛᱮᱜᱮ ᱩᱱᱠᱩ ᱵᱟᱝᱢᱟ ᱚᱠᱟ ᱴᱷᱮᱡ ᱪᱚ ᱚᱠᱟ ᱴᱷᱮᱡ ᱵᱩᱡᱽ ᱧᱟᱢ ᱠᱮᱫᱟ ᱠᱚ ᱡᱮ ᱟᱵᱚᱣᱟᱜ ᱢᱤᱫᱴᱮᱱ ᱢᱟᱨᱟᱝ ᱵᱷᱩᱞ ᱦᱩᱭ ᱠᱟᱱᱟ ᱯᱚᱨᱤᱠᱠᱷᱟ ᱴᱟᱭᱤᱢ ᱨᱮ ᱡᱟᱛᱨᱟ ᱩᱫᱩᱜ ᱨᱮᱱᱟᱜ᱾ ᱟᱫᱚ ᱡᱮᱦᱮᱛᱩ ᱚᱱᱟ ᱵᱷᱩᱞ ᱥᱩᱫᱷᱨᱟᱹᱣ ᱡᱟᱭᱜᱟ ᱨᱮ ᱱᱩᱠᱩ ᱡᱟᱛᱮ ᱱᱚᱣᱟ ᱵᱷᱩᱞ ᱡᱮ ᱟᱞᱮ ᱞᱮ ᱠᱚᱨᱟᱣ ᱠᱟᱫᱟ, ᱚᱱᱟ ᱫᱤᱥᱚᱢ ᱦᱚᱲ ᱵᱟᱠᱚ ᱵᱩᱡᱽ ᱢᱟ, ᱚᱱᱟ ᱞᱟᱹᱜᱤᱫ ᱛᱮ ᱨᱤᱯᱳᱨᱴᱟᱨ ᱪᱮᱛᱟᱱ ᱨᱮ ᱩᱱᱠᱩ ᱠᱚ ᱟᱠᱨᱚᱢᱚᱱ ᱟᱠᱟᱫᱟ᱾ ᱡᱮᱢᱚᱱ ᱚᱡᱤᱛ ᱵᱟᱹᱵᱩ ᱢᱤᱫ ᱜᱷᱟᱹᱲᱤ ᱞᱟᱦᱟ ᱨᱮᱜᱮ ᱞᱟᱹᱭ ᱠᱮᱫᱟᱭ ᱡᱮ ᱞᱟᱜᱟ ᱞᱟᱜᱟ ᱠᱟᱛᱮ ᱠᱚ ᱫᱟᱞ ᱟᱠᱟᱫ ᱠᱚᱣᱟ᱾ ᱟᱫᱚ ᱡᱚᱠᱷᱚᱱ ᱟᱞᱮ ᱴᱷᱮᱱ ᱱᱚᱝᱠᱟᱱᱟᱜ ᱠᱷᱚᱵᱚᱨ ᱦᱮᱡ ᱮᱱᱟ, ᱟᱞᱮ ᱞᱮ ᱢᱚᱱᱮ ᱠᱮᱫᱟ ᱡᱮ ᱡᱮᱢᱚᱱ ᱵᱤᱵᱷᱤᱱᱱᱚ ᱥᱟᱢᱟᱡᱤᱠ ᱥᱚᱝᱜᱚᱴᱷᱚᱱ ᱢᱮᱱᱟᱜ ᱟᱠᱟᱫ ᱛᱟᱵᱚᱱᱟ, ᱡᱟᱦᱟᱸᱭ ᱫᱚ ᱥᱟᱶᱛᱟ ᱠᱚ ᱥᱩᱥᱟᱹᱨ ᱮᱫᱟ, ᱚᱱᱠᱟᱜᱮ ᱢᱤᱰᱤᱭᱟ ᱛᱟᱞᱟ ᱛᱮᱦᱚᱸ ᱟᱵᱚᱨᱮᱱ ᱨᱤᱯᱳᱨᱴᱟᱨ ᱠᱚ ᱥᱟᱶᱛᱟ ᱠᱚ ᱥᱩᱥᱟᱹᱨ ᱮᱫᱟ ᱱᱚᱜᱼᱚ ᱱᱚᱝᱠᱟᱱᱟᱜ ᱯᱨᱚᱥᱱᱚ ᱨᱟᱠᱟᱵ ᱠᱟᱛᱮ᱾ ᱟᱨ ᱱᱩᱠᱩ ᱦᱚᱸ ᱟᱵᱚᱨᱮᱱ ᱥᱟᱶᱛᱟ ᱥᱩᱥᱟᱹᱨᱤᱭᱟᱹ ᱠᱟᱱ ᱜᱮᱭᱟ ᱠᱚ, ᱟᱨ ᱮᱵᱚᱝ ᱤᱧ ᱢᱚᱱᱮᱭᱟ ᱡᱮ ᱥᱚᱵ ᱠᱷᱚᱡ ᱞᱟᱹᱴᱩ ᱥᱟᱶᱛᱟ ᱥᱩᱥᱟᱹᱨᱤᱭᱟᱹ ᱠᱟᱱᱟ ᱠᱚ᱾ ᱚᱛᱚᱭᱮᱵ ᱟᱞᱮ ᱞᱮ ᱢᱚᱱᱮ ᱠᱮᱫᱟ ᱡᱮ ᱵᱟᱝ, ᱱᱤᱭᱟᱹ ᱥᱚᱢᱚᱭ ᱨᱮ ᱱᱩᱠᱩ ᱠᱚ ᱥᱚᱸᱜᱮ ᱟᱵᱚ ᱛᱟᱦᱮᱸ ᱦᱩᱭᱩᱜ ᱛᱟᱵᱚᱱᱟ, ᱱᱩᱠᱩ ᱠᱚ ᱯᱟᱥᱮ ᱨᱮ ᱟᱵᱚ ᱛᱤᱸᱜᱩ ᱦᱩᱭᱩᱜ ᱛᱟᱵᱚᱱᱟ, ᱟᱨ ᱱᱩᱠᱩ ᱥᱚᱵ ᱫᱷᱚᱨᱚᱱ ᱨᱮᱱᱟᱜ ᱜᱚᱲᱚ ᱮᱢᱚᱜ ᱦᱩᱭᱩᱜ ᱛᱟᱵᱚᱱᱟ᱾ ᱚᱱᱟᱛᱮ ᱟᱞᱮ ᱛᱮᱦᱮᱧ ᱱᱚᱣᱟ ᱯᱟᱱᱰᱮᱵᱮᱥᱣᱚᱨ ᱛᱷᱟᱱᱟ ᱨᱮᱞᱮ ᱦᱮᱡ ᱠᱟᱱᱟᱞᱮ, ᱮᱵᱚᱝ ᱡᱟᱦᱟᱸᱭ ᱠᱚᱠᱚ ᱫᱟᱞ ᱦᱚᱪᱚ ᱟᱠᱟᱱᱟ, ᱡᱟᱦᱟᱸᱭ ᱨᱤᱯᱳᱨᱴᱟᱨ ᱠᱚ, ᱱᱩᱠᱩ ᱠᱚ ᱜᱚᱲᱚ ᱮᱢ ᱦᱩᱭ ᱠᱟᱱᱟ᱾ ᱮᱵᱚᱝ ᱱᱚᱰᱮ ᱩᱱᱠᱩ ᱡᱟᱦᱟᱸᱭ ᱠᱚ ᱫᱟᱫᱟᱞ ᱠᱚ ᱠᱟᱱᱟ ᱠᱚ, ᱡᱟᱦᱟᱸᱭ ᱠᱚᱣᱟᱜ ᱩᱥᱠᱟᱹᱱᱤ ᱛᱮ, ᱡᱟᱦᱟᱸᱭ ᱠᱚᱣᱟᱜ ᱠᱟᱨᱡᱟᱱᱤ ᱛᱮ ᱱᱩᱠᱩ ᱟᱵᱚᱨᱮᱱ ᱨᱤᱯᱳᱨᱴᱟᱨ ᱠᱚ ᱫᱟᱞ ᱟᱠᱟᱫ ᱠᱚᱣᱟ, ᱩᱱᱠᱩᱣᱟᱜ ᱮᱜᱮᱱᱥᱴ ᱨᱮ ᱛᱮᱦᱮᱧ ᱱᱚᱣᱟ ᱯᱟᱱᱰᱮᱵᱮᱥᱣᱚᱨ ᱛᱷᱟᱱᱟ ᱨᱮ FIR ᱠᱚᱨᱟᱣ ᱦᱩᱭ ᱠᱟᱱᱟ᱾ FIR ᱠᱚ ᱨᱤᱥᱤᱵᱷ ᱠᱟᱫᱟ ᱠᱚ? ᱦᱮᱸ, ᱨᱤᱥᱤᱵᱷ ᱟᱠᱟᱫ ᱜᱮᱭᱟ ᱠᱚ, FIR ᱠᱚ ᱨᱤᱥᱤᱵᱷ ᱟᱠᱟᱫ ᱜᱮᱭᱟ᱾ ᱟᱫᱚ ᱱᱚᱰᱮᱱ ᱠᱚ ᱡᱟᱦᱟᱸᱭ ᱚᱯᱷᱤᱥᱟᱨ ᱠᱟᱱᱟ ᱠᱚ, ᱩᱱᱠᱩ ᱠᱚ ᱢᱮᱱ ᱠᱮᱫᱟ ᱡᱮ ᱛᱮᱦᱮᱧ ᱫᱚ ᱡᱮᱦᱮᱛᱩ ᱧᱩᱦᱩᱢ ᱟᱠᱟᱱᱟ, ᱧᱤᱫᱟᱹ ᱟᱠᱟᱱᱟ, ᱮᱵᱚᱝ ᱱᱚᱰᱮᱱᱤᱡ OC ᱥᱟᱦᱮᱵᱽ ᱦᱚᱸ ᱵᱟᱹᱱᱩᱭᱟ, ᱵᱚᱲᱚ ᱵᱟᱹᱵᱩ ᱦᱚᱸ ᱵᱟᱹᱱᱩᱭᱟ, ᱚᱛᱚᱭᱮᱵ ᱟᱯᱮ ᱛᱮᱦᱮᱧ ᱫᱚ ᱨᱤᱥᱤᱵᱷ ᱠᱚᱯᱤ ᱤᱫᱤᱭ ᱯᱮ, ᱟᱨ ᱜᱟᱯᱟ ᱡᱮᱠᱳᱱᱳ ᱴᱟᱭᱤᱢ ᱦᱮᱡ ᱠᱟᱛᱮ FIR copy ᱯᱮ ᱤᱫᱤᱭᱟ᱾ ᱟᱹᱰᱤ ᱟᱹᱰᱤ ᱥᱟᱨᱦᱟᱣ᱾ ᱦᱩᱞ ᱱᱤᱭᱩᱡᱽ ᱨᱮᱱᱟᱜ ᱯᱷᱮᱥᱵᱩᱠ ᱞᱟᱭᱤᱵᱷ ᱨᱮ ᱟᱵᱚ ᱵᱚᱱ ᱧᱮᱞ ᱠᱮᱫᱟ ᱡᱮ ᱡᱟᱦᱟᱸᱭ ᱠᱷᱚᱵᱚᱨᱤᱭᱟᱹ ᱠᱚ ᱠᱷᱚᱵᱚᱨ ᱦᱟᱛᱟᱣ ᱠᱚ ᱪᱟᱞᱟᱜ ᱠᱟᱱᱟ ᱠᱚ, ᱩᱱᱠᱩ ᱪᱮᱛᱟᱱ ᱨᱮᱜᱮ ᱡᱟᱦᱟᱸᱭ ᱵᱮᱵᱟᱹᱲᱤᱡ ᱠᱚ ᱠᱟᱹᱢᱤᱭᱮᱫᱟ, ᱡᱟᱦᱟᱸᱭ ᱥᱚᱝᱜᱚᱴᱷᱚᱱ ᱥᱮ ᱡᱟᱦᱟᱸᱭ ᱟᱛᱳ ᱦᱚᱲ ᱥᱮ ᱡᱟᱦᱟᱸᱭ ᱚᱯᱮᱨᱟ ᱠᱚ, ᱩᱱᱠᱩ ᱠᱚ ᱥᱟᱢᱵᱟᱫᱤᱠ ᱠᱚᱠᱚ ᱟᱠᱨᱚᱢᱮᱫ ᱠᱚᱣᱟ, ᱡᱟᱛᱮ ᱟᱥᱚᱞ ᱜᱷᱚᱴᱚᱱᱟ ᱥᱟᱫᱷᱟᱨᱚᱱ ᱦᱚᱲ ᱴᱷᱮᱱ ᱵᱟᱝ ᱯᱳᱣᱪᱷᱚᱜ ᱢᱟ᱾ ᱱᱤᱭᱟᱹ ᱥᱳᱥᱟᱞ ᱢᱤᱰᱤᱭᱟ ᱢᱟᱫᱽᱫᱷᱚᱢ ᱛᱮ ᱡᱟᱦᱟᱸᱭ ᱠᱚᱯᱮ ᱧᱮᱞ ᱫᱟᱯᱮ, ᱱᱤᱭᱟᱹ ᱠᱷᱚᱵᱚᱨ ᱟᱹᱰᱤ ᱟᱹᱰᱤ ᱡᱟᱹᱥᱛᱤ ᱠᱟᱭᱛᱮ ᱥᱮᱭᱟᱨ ᱛᱟᱵᱚᱱ ᱯᱮ, ᱡᱟᱛᱮ ᱡᱟᱛᱮ ᱡᱟᱦᱟᱸᱭ ᱫᱳᱥᱤ ᱦᱮᱱᱟᱜ ᱠᱚᱣᱟ ᱩᱱᱠᱩ ᱠᱚ ᱡᱟᱛᱮ ᱠᱚ ᱥᱟᱥᱛᱤ ᱠᱚ ᱧᱟᱢ ᱢᱟ, ᱱᱤᱭᱟᱹ ᱟᱯᱮ ᱠᱚᱴᱷᱮᱱ ᱞᱮ ᱞᱟᱹᱭ ᱫᱟᱞᱮ᱾ ᱟᱨ ᱚᱱᱟ ᱥᱟᱶᱛᱮ ᱟᱨ ᱢᱤᱫ ᱦᱚᱲ ᱪᱤᱛᱨᱚ ᱥᱟᱝᱵᱟᱫᱤᱠ ᱦᱤᱥᱟᱹᱵ ᱛᱮ ᱡᱟᱦᱟᱸᱭ ᱛᱟᱦᱮᱸ ᱠᱟᱱᱟ, ᱩᱱᱤᱭᱟᱜ ᱢᱚᱪᱟ ᱨᱮᱵᱚᱱ ᱟᱸᱡᱚᱢ ᱞᱮᱜᱮ ᱩᱱ ᱦᱤᱞᱳᱜ ᱪᱮᱫ ᱪᱮᱫ ᱜᱷᱚᱴᱚᱱᱟ ᱦᱩᱭ ᱠᱟᱱᱟ ᱮᱵᱚᱝ ᱛᱤᱱᱟᱹᱜ ᱠᱚ ᱫᱟᱞ ᱵᱟᱡᱟᱣ ᱟᱠᱟᱫ ᱠᱚᱣᱟ᱾ ᱟᱹᱰᱤ ᱫᱩᱠᱠᱷᱚ ᱨᱮᱱᱟᱜ ᱵᱮᱯᱟᱨ ᱠᱟᱱᱟ᱾ ᱟᱞᱮ ᱪᱟᱞᱟᱣ ᱞᱮᱱᱟᱞᱮ ᱡᱮ HS ᱯᱚᱨᱤᱠᱠᱷᱟ ᱛᱟᱦᱮᱸ ᱞᱮᱱᱟ ᱱᱚᱜᱼᱚᱭ 16 ᱛᱟᱹᱨᱤᱠᱷ ᱠᱷᱚᱱ, ᱛᱚ ᱚᱱᱟᱜᱮ ᱠᱩᱞᱤ ᱨᱚᱯᱚᱲ ᱞᱮ ᱪᱟᱞᱟᱣ ᱞᱮᱱᱟ ᱡᱮ ᱱᱤᱭᱟᱹ ᱫᱚ ᱪᱮᱫ ᱠᱷᱟᱹᱛᱤᱨ ᱛᱮ, ᱪᱤᱠᱟᱹᱛᱮ ᱱᱚᱝᱠᱟ ᱫᱚᱯᱮ ᱠᱚᱨᱟᱣ ᱮᱫᱟ? ᱟᱵᱚ ᱦᱚᱲ ᱥᱚᱢᱟᱡᱽ ᱨᱮᱱᱟᱜ ᱜᱤᱫᱽᱨᱟᱹ ᱯᱤᱫᱽᱨᱟᱹ ᱵᱷᱚᱵᱤᱥᱥᱚᱛ ᱱᱤᱭᱮ ᱵᱮᱯᱟᱨ ᱠᱟᱱᱟ᱾ ᱛᱚ ᱚᱱᱟ ᱠᱚ ᱠᱩᱠᱞᱤ ᱠᱚ ᱠᱩᱞᱤ ᱵᱟᱲᱟ ᱯᱚᱨ ᱜᱮ ᱠᱩᱠᱞᱤ ᱨᱮᱱᱟᱜ ᱛᱮᱞᱟ ᱵᱟᱝ ᱮᱢ ᱠᱷᱟᱹᱛᱤᱨ ᱛᱮ ᱯᱩᱨᱟᱹ ᱠᱚ ᱫᱟᱞᱮᱫ ᱞᱮ ᱛᱟᱦᱮᱱᱟ, ᱠᱮᱢᱮᱨᱟ ᱠᱚ ᱨᱮᱡ ᱮᱫ ᱞᱮᱭᱟ᱾ ᱮᱢᱚᱱ ᱠᱚ ᱢᱮᱱᱫᱟ, "ᱫᱟᱞ ᱜᱚᱡ ᱯᱮᱭᱟᱞᱮ, ᱜᱚᱡ ᱠᱟᱛᱮ ᱞᱮ ᱜᱤᱰᱤ ᱠᱟᱯᱮᱭᱟ ᱠᱷᱟᱫᱟᱱ ᱨᱮ, ᱟᱯᱮ ᱵᱤᱨᱟᱴ ᱨᱤᱯᱳᱨᱴᱟᱨ ᱯᱮ ᱡᱩᱛ ᱟᱠᱟᱱᱟ, ᱟᱯᱮ ᱨᱤᱯᱳᱨᱴᱟᱨ ᱛᱮᱜᱮ ᱥᱚᱢᱟᱡᱽ ᱵᱟᱹᱲᱤᱡᱚᱜ ᱠᱟᱱᱟ", ᱦᱟᱱᱟ ᱱᱤᱭᱟᱹ ᱠᱚ ᱢᱮᱛᱟᱞᱮ ᱠᱟᱱᱟ᱾ ᱚᱱᱟ ᱥᱟᱶᱛᱮ ᱩᱱᱠᱩ ᱚᱯᱮᱨᱟ ᱨᱮᱱ ᱦᱚᱲ ᱠᱚᱦᱚᱸ ᱠᱚ ᱢᱮᱛᱟᱞᱮ ᱠᱟᱱᱟ, "ᱟᱞᱮ ᱩᱲᱤᱥᱥᱟ ᱨᱮᱱ ᱦᱚᱲ ᱵᱟᱯᱮ ᱧᱮᱞ ᱴᱷᱤᱠ ᱠᱟᱜ ᱞᱮᱭᱟ, ᱟᱞᱮ ᱛᱮᱱ ᱠᱟᱛᱮ ᱞᱮ ᱜᱚᱡ ᱜᱚᱫ ᱠᱟᱯᱮᱭᱟ ᱨᱳᱰ ᱨᱮ", ᱢᱟᱱᱮ ᱯᱩᱨᱟᱹ ᱦᱟᱱᱟ ᱱᱤᱭᱟᱹ ᱩᱞᱴᱟᱹ ᱯᱟᱞᱴᱟ ᱠᱚ ᱢᱮᱛᱟᱞᱮ ᱠᱟᱱᱟ᱾ ᱟᱨ ᱫᱟᱞ ᱦᱚᱸᱠᱚ ᱫᱟᱞ ᱠᱟᱜ ᱞᱮᱭᱟ ᱦᱟᱱᱛᱮ ᱱᱟᱛᱮ, ᱟᱨ ᱢᱟᱱᱮ ᱞᱟᱜᱟ ᱞᱟᱜᱟ ᱞᱮᱠᱚ ᱫᱟᱞ ᱠᱟᱜ ᱞᱮᱭᱟ᱾ ᱡᱟᱦᱟᱸ ᱢᱟᱱᱮ ᱚᱯᱮᱠᱠᱷᱟ ᱢᱟᱱᱮ ᱡᱟᱦᱟᱸ ᱛᱟᱦᱮᱸ ᱵᱟᱝ ᱛᱟᱦᱮᱸ ᱞᱮᱱᱟ ᱡᱮ ᱟᱞᱮ ᱱᱚᱝᱠᱟ ᱱᱚᱝᱠᱟ ᱱᱤᱡᱮᱨ ᱦᱚᱲ ᱢᱚᱱᱮ ᱠᱟᱛᱮ ᱦᱚᱦᱚ ᱟᱠᱟᱫ ᱞᱮ ᱛᱟᱦᱮᱱᱟᱠᱚ, ᱟᱨ ᱛᱚᱵᱩᱣ ᱢᱟᱱᱮ ᱡᱟᱦᱟᱸᱭ ᱦᱚᱦᱚ ᱟᱠᱟᱫ ᱞᱮ ᱛᱟᱦᱮᱱᱟ ᱩᱱᱤ ᱦᱚᱲ ᱜᱮ ᱢᱟᱱᱮ ᱞᱟᱜᱟ ᱞᱟᱜᱟ ᱛᱮ ᱫᱟᱞ ᱦᱚᱪᱚᱭᱮᱫ ᱞᱮᱭᱟ᱾ ᱩᱱᱤ ᱜᱮ ᱟᱵᱟᱨ ᱩᱥᱠᱟᱹᱣᱮᱫ ᱠᱚᱣᱟᱭ, ᱢᱮᱛᱟ ᱠᱚ ᱠᱟᱱᱟ ᱡᱮ, "ᱫᱟᱞ ᱠᱚᱯᱮ, ᱱᱩᱠᱩ ᱫᱚ ᱜᱚᱡ ᱠᱟᱛᱮ ᱜᱤᱰᱤ ᱠᱟᱠᱚ ᱯᱮ᱾" ᱟᱵᱟᱨ ᱠᱷᱩᱵ ᱫᱩᱠᱠᱷᱚ ᱵᱩᱡᱷᱟᱹᱜ ᱠᱟᱱᱟ ᱡᱮ ᱱᱤᱡᱮ ᱥᱟᱶᱛᱟ ᱨᱮᱱ ᱦᱚᱲ ᱱᱤᱡᱮ ᱜᱮ ᱦᱚᱸᱜᱼᱚ ᱱᱚᱝᱠᱟ ᱠᱚ ᱡᱩᱫᱤ ᱠᱚ ᱫᱟᱞ ᱵᱚᱱ ᱠᱷᱟᱡ ᱫᱚ ᱪᱤᱠᱟᱛᱮ ᱟᱵᱚ ᱥᱚᱢᱟᱡᱽ ᱵᱚᱱ ᱥᱩᱥᱟᱹᱨ ᱫᱟᱲᱮᱭᱟᱜᱼᱟ? ᱢᱤᱫᱴᱮᱱ ᱟᱛᱳ ᱧᱩᱛᱩᱢ ᱟᱨ ᱚᱠᱚᱭ ᱥᱚᱝᱜᱚᱴᱷᱚᱱ ᱠᱚ ᱚᱨᱜᱟᱱᱟᱭᱤᱡᱽ ᱞᱮᱫᱟ ᱠᱚ, ᱩᱱᱠᱩ ᱠᱚᱣᱟᱜ ᱧᱩᱛᱩᱢ? ᱡᱟᱛᱨᱟ ᱫᱚ ᱦᱩᱭᱱᱟ ᱠᱷᱚᱴᱟᱰᱤ ᱥᱟᱜᱮᱱ ᱜᱟᱶᱛᱟ ᱯᱟᱦᱴᱟ ᱤᱭᱟᱹ ᱴᱟᱺᱰᱤ ᱨᱮ, ᱡᱟᱦᱟᱸ ᱫᱚ ᱯᱟᱱᱰᱮᱵᱮᱥᱥᱚᱨ, ᱡᱟᱢᱩᱲᱤᱭᱟᱹ 2 ᱵᱞᱚᱠ, ᱯᱟᱱᱰᱮᱵᱮᱥᱥᱚᱨ ᱛᱷᱟᱱᱟ᱾ ᱟᱨ ᱫᱟᱫᱟᱞ ᱠᱚᱫᱚ ᱠᱚ ᱛᱟᱦᱮᱸ ᱞᱮᱱᱟ, ᱩᱱᱠᱩ ᱡᱟᱛᱨᱟ ᱯᱟᱨᱴᱤ ᱫᱚᱠᱚ ᱛᱟᱦᱮᱸ ᱞᱮᱱᱟ ᱩᱲᱤᱥᱥᱟ, ᱢᱚᱭᱩᱨᱵᱷᱚᱸᱡᱽ ᱨᱮᱱ ᱞᱤᱴᱟᱹ ᱜᱚᱸᱥᱟᱭ ᱚᱯᱮᱨᱟ᱾ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱱᱩᱠᱩ ᱱᱚᱜᱼᱚ ᱱᱚᱰᱮ ᱢᱮᱱᱟᱭᱟ ᱱᱩᱭ ᱜᱚᱢᱠᱮ, ᱡᱟᱦᱟᱸᱭ ᱥᱟᱶᱛᱮ ᱱᱚᱜᱼᱚᱭ ᱱᱚᱰᱮ ᱞᱟᱹᱴᱩ ᱟᱠᱟᱨ ᱛᱮᱫᱚ ᱱᱚᱰᱮ ᱯᱮ ᱧᱮᱞ ᱧᱟᱢᱮ ᱠᱟᱱᱟ, ᱱᱩᱭ ᱥᱟᱶ ᱜᱟᱞᱢᱟᱨᱟᱣ ᱦᱩᱭ ᱠᱟᱱᱟ, ᱱᱩᱭ ᱦᱚᱦᱚ ᱟᱠᱟᱫᱟᱭ, ᱱᱩᱭ ᱨᱚᱵᱤᱞᱟᱞ ᱜᱚᱢᱠᱮ, ᱨᱚᱵᱤᱞᱟᱞ ᱦᱟᱸᱥᱫᱟ, ᱩᱱᱤ ᱥᱚᱢᱯᱟᱫᱚᱠ ᱠᱟᱱᱟᱭ, ᱱᱩᱭ ᱦᱚᱦᱚ ᱠᱟᱛᱮᱫ ᱤᱫᱤ ᱠᱟᱛᱮᱫ ᱱᱚᱜᱼᱚ ᱱᱚᱝᱠᱟᱭ ᱠᱟᱹᱢᱤ ᱠᱮᱫᱟ᱾ ᱟᱨ ᱱᱩᱠᱩ ᱫᱤᱠᱩ ᱟᱛᱮᱫ ᱱᱚᱣᱟ ᱡᱟᱛᱨᱟᱭ ᱠᱚᱨᱟᱣ ᱦᱚᱪᱚᱭᱮᱫᱟ᱾ ᱥᱟᱱᱛᱟᱲᱟᱜ ᱧᱩᱛᱩᱢ ᱫᱚᱠᱚ ᱵᱮᱵᱚᱦᱟᱨ ᱠᱟᱫᱟ, ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱚᱱᱟ ᱠᱚ ᱩᱰᱷᱟᱹᱣ ᱦᱚᱪᱚᱭᱮᱫ ᱠᱚᱣᱟᱭ ᱚᱠᱟ ᱞᱮᱠᱟ ᱡᱟᱛᱨᱟ᱾ ᱜᱨᱟᱢ ᱟᱹᱛᱩ ᱨᱮᱱᱟᱜ ᱡᱟᱛᱨᱟ ᱦᱩᱭᱩᱜ ᱠᱟᱱᱟ, ᱥᱟᱱᱛᱟᱲᱟᱜ ᱡᱟᱛᱨᱟ ᱦᱩᱭᱩᱜ ᱠᱟᱱᱟ, ᱟᱨ ᱱᱩᱠᱩ ᱫᱤᱠᱩ ᱠᱚ, ᱥᱟᱱᱟᱢ ᱫᱤᱠᱩ ᱯᱩᱥᱤ ᱠᱚ ᱱᱩᱠᱩ ᱠᱚ ᱱᱩᱭ ᱠᱚ ᱛᱤᱸᱜᱩ ᱠᱟᱫᱮᱭᱟ, ᱥᱟᱢᱟᱝ ᱠᱟᱫᱮᱭᱟ ᱠᱚ᱾ ᱟᱨ ᱱᱩᱠᱩᱣᱟᱜ ᱩᱥᱠᱟᱹᱱᱤ ᱛᱮᱜᱮ ᱱᱚᱣᱟ ᱠᱚᱫᱚ ᱫᱟᱞ ᱛᱟᱯᱟᱢ ᱦᱩᱭᱩᱜ ᱠᱟᱱᱟ᱾ ᱱᱩᱭ ᱢᱟᱹᱡᱷᱤ ᱵᱟᱵᱟ ᱯᱮ ᱧᱮᱞ ᱠᱟᱫᱮ ᱜᱮᱭᱟ, ᱚᱱᱟ ᱯᱷᱳᱴᱳ ᱨᱮᱦᱚᱸ ᱯᱮ ᱧᱮᱞ ᱠᱟᱫᱮ ᱜᱮᱭᱟ, ᱞᱟᱭᱤᱵᱷ ᱯᱷᱳᱴᱳ ᱨᱮᱯᱮ ᱧᱮᱞ ᱠᱟᱫᱮ ᱜᱮᱭᱟ, ᱱᱩᱜᱼᱩ ᱱᱩᱭ ᱢᱟᱹᱡᱷᱤ ᱵᱟᱵᱟ, ᱠᱷᱚᱴᱟᱰᱤ ᱟᱹᱛᱩ ᱨᱮᱱ ᱢᱟᱹᱡᱷᱤ ᱵᱟᱵᱟ᱾ ᱟᱫᱚ ᱱᱩᱠᱩᱣᱟᱜ ᱚᱱᱟ ᱡᱚᱵᱟᱵ ᱵᱟᱹᱱᱩᱜ ᱛᱟᱠᱚᱣᱟ᱾ ᱟᱨ ᱱᱩᱠᱩ ᱫᱤᱠᱩᱣᱟᱜ ᱠᱟᱛᱷᱟ ᱛᱮ ᱟᱵᱚ ᱥᱟᱱᱛᱟᱲ ᱥᱟᱶᱛᱟ ᱚᱠᱟ ᱞᱮᱠᱟ ᱠᱚ ᱵᱟᱹᱲᱤᱡ ᱮᱫᱟ, ᱟᱯᱮ ᱯᱮ ᱧᱮᱞ ᱫᱟᱲᱮᱭᱟᱜ ᱠᱟᱱ ᱜᱮᱭᱟ᱾ ᱱᱩᱜᱼᱩ ᱱᱩᱠᱩ ᱦᱚᱲ ᱠᱚ ᱩᱰᱷᱟᱹᱣ ᱟᱠᱟᱫᱟ ᱮᱱᱦᱤᱞᱳᱜ ᱡᱟᱛᱨᱟ ᱠᱚ᱾ ᱟᱨ ᱠᱩᱞᱤ ᱠᱚᱢ᱾ ᱱᱚᱜᱼᱚ ᱱᱤᱭᱟᱹ ᱨᱮᱜᱮ, ᱱᱚᱜᱼᱚ ᱱᱤᱭᱟᱹ ᱵᱚᱱ ᱧᱮᱧᱟᱢ ᱮᱫᱟ, ᱱᱩᱠᱩ ᱚᱨᱜᱟᱱᱟᱭᱡᱟᱨ ᱯᱟᱦᱴᱟ ᱨᱮᱱ ᱠᱚᱢᱤᱴᱤ ᱠᱚᱲᱟ ᱠᱚ ᱦᱮᱱᱟᱜ ᱠᱚᱣᱟ᱾ ᱚᱱᱟ ᱥᱟᱶᱛᱮ ᱱᱚᱰᱮ ᱟᱨᱦᱚᱸᱧ ᱚᱯᱮᱨᱟ ᱧᱩᱛᱩᱢ ᱥᱮ ᱥᱚᱝᱜᱚᱴᱷᱚᱱ ᱡᱟᱦᱟᱸᱭ ᱦᱮᱱᱟᱜ ᱠᱚᱣᱟ, ᱱᱤᱭᱟᱹ ᱩᱫᱩᱜ ᱤᱧ ᱢᱮᱛᱟ ᱠᱚᱣᱟ᱾ ᱱᱚᱜᱼᱚᱭ ᱮᱴᱟᱜ ᱥᱟᱵ ᱛᱟᱵᱚᱱ ᱯᱮ᱾ ᱢᱟᱹᱡᱷᱤ ᱵᱟᱵᱟ, ᱢᱟᱹᱡᱷᱤ ᱵᱟᱵᱟ, ᱢᱟᱹᱡᱷᱤ ᱵᱟᱵᱟ᱾ ᱱᱚᱜᱼᱚᱭ ᱵᱚᱱ ᱧᱮᱞ ᱮᱫᱟ, ᱱᱤᱭᱟᱹ ᱫᱚ ᱠᱚᱴᱟᱰᱤ ᱢᱟᱹᱡᱷᱤ ᱵᱟᱵᱟ, ᱡᱟᱦᱟᱸᱭᱟᱜ ᱚᱱᱩᱢᱚᱛᱤ ᱥᱟᱯᱮᱠᱠᱷᱮ ᱨᱮ ᱚᱱᱟ ᱟᱛᱳ ᱨᱮ ᱱᱤᱭᱟᱹ ᱱᱟᱭᱤᱴ ᱯᱨᱳᱜᱨᱟᱢ ᱦᱩᱞ ᱧᱤᱫᱟᱹ ᱦᱩᱭ ᱠᱟᱱᱟ᱾ ᱱᱤᱛ ᱫᱚ ᱥᱟᱱᱟᱢ ᱦᱚᱲ ᱠᱚᱴᱷᱮᱱ ᱜᱮ ᱤᱧᱤᱧ ᱱᱮᱦᱚᱨᱚᱜ ᱠᱟᱱᱟ, ᱱᱤᱛ ᱯᱚᱨᱡᱚᱱᱛᱚ, ᱱᱤᱛ ᱫᱚ ᱱᱚᱣᱟ ᱞᱟᱹᱲᱦᱟᱹᱭ ᱫᱚ ᱮᱦᱚᱵ ᱟᱠᱟᱱᱟ᱾ ᱱᱤᱛ ᱫᱚ ᱱᱚᱣᱟ ᱫᱚ ᱵᱟᱝ ᱢᱩᱪᱟᱹᱫ ᱟᱠᱟᱱᱟ᱾ ᱛᱷᱟᱱᱟ ᱨᱮ ᱠᱷᱟᱹᱞᱤ ᱨᱤᱥᱤᱵᱷ ᱠᱚ ᱮᱢ ᱟᱠᱟᱱᱟ, ᱟᱨ ᱱᱚᱣᱟ ᱨᱤᱥᱤᱵᱷ ᱮᱢ ᱠᱟᱛᱮᱫ ᱠᱤᱱᱛᱩ ᱠᱟᱹᱢᱤ ᱫᱚ ᱵᱟᱝ ᱦᱩᱭᱩᱜ ᱠᱟᱱᱟ᱾ ᱱᱩᱠᱩ ᱫᱳᱥᱤ ᱠᱚ ᱚᱠᱟ ᱞᱮᱠᱟ ᱥᱟᱹᱥᱛᱤ ᱧᱟᱢ ᱫᱚᱨᱠᱟᱨ ᱠᱟᱱᱟ, ᱟᱯᱮ ᱠᱚᱦᱚᱸ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱟᱨ ᱱᱩᱠᱩ ᱚᱯᱮᱨᱟ ᱯᱟᱨᱴᱤ, ᱩᱲᱤᱥᱥᱟ ᱨᱮᱱ ᱡᱟᱦᱟᱸᱭ ᱚᱯᱮᱨᱟ ᱠᱚ ᱦᱤᱡᱩᱜ ᱠᱟᱱᱟ, ᱟᱵᱚ ᱵᱮᱝᱜᱚᱞ ᱨᱮᱜᱮ ᱠᱚ ᱦᱤᱡᱩᱜ ᱠᱟᱱᱟ, ᱟᱨᱚ ᱠᱚ ᱦᱤᱡᱩᱜ ᱠᱟᱱᱟ ᱵᱮᱝᱜᱚᱞ ᱨᱮ᱾ ᱚᱱᱮ ᱯᱚᱥᱪᱤᱢ ᱵᱟᱝᱞᱟ ᱯᱚᱱᱚᱛ ᱨᱮ 2 ᱛᱟᱹᱨᱤᱠᱷ ᱦᱤᱞᱳᱜ ᱠᱚ ᱦᱤᱡᱩᱜ ᱠᱟᱱᱟ ᱟᱹᱫᱤᱢ ᱳᱣᱟᱨ ᱡᱟᱨᱯᱟ ᱚᱯᱮᱨᱟ᱾ ᱚᱱᱟ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱜᱮ ᱫᱩᱨᱜᱟᱯᱩᱨ ᱯᱷᱚᱨᱤᱫᱯᱩᱨ ᱛᱷᱟᱱᱟ ᱚᱱᱛᱚᱨᱜᱚᱛᱚ ᱱᱚᱰᱮ ᱠᱚ ᱦᱤᱡᱩᱜ ᱠᱟᱱᱟ᱾ ᱟᱫᱚ ᱱᱩᱠᱩ ᱚᱯᱮᱨᱟ ᱯᱟᱨᱴᱤ ᱩᱲᱤᱥᱥᱟ ᱠᱷᱚᱱ ᱦᱮᱡ ᱠᱟᱛᱮᱫ ᱯᱚᱥᱪᱤᱢ ᱵᱟᱝᱞᱟ ᱠᱷᱚᱱᱟᱜ ᱟᱵᱚ ᱴᱟᱠᱟ ᱠᱟᱹᱣᱰᱤ ᱠᱚ ᱤᱫᱤᱭᱮᱫᱟ, ᱟᱨ ᱟᱵᱚᱨᱮᱱ ᱜᱤᱫᱽᱨᱟᱹ ᱠᱚᱜᱮ, ᱟᱵᱚ ᱠᱚᱜᱮ, ᱤᱧ ᱞᱮᱠᱟᱱ ᱡᱟᱦᱟᱸ ᱪᱤᱛᱨᱚ ᱥᱚᱝᱵᱟᱫᱤᱠ ᱠᱚ, ᱱᱩᱠᱤᱱ ᱵᱟᱹᱵᱩ ᱛᱟᱹᱠᱤᱱ ᱞᱮᱠᱟ ᱱᱚᱝᱠᱟ ᱟᱨ ᱠᱚ ᱫᱟᱞ ᱦᱚᱴᱚ ᱠᱟᱛᱮ ᱠᱚ ᱪᱟᱞᱟᱜ ᱠᱟᱱᱟ᱾ ᱚᱱᱮ ᱚᱱᱟ ᱠᱟᱛᱷᱟ ᱠᱚ ᱢᱮᱱ ᱮᱫᱟ᱾ ᱟᱫᱚ ᱡᱟᱛᱨᱟ ᱛᱤᱱᱟᱹᱜ ᱜᱟᱱ ᱟᱵᱚ ᱵᱚᱱ ᱜᱚᱲᱚ ᱟᱠᱚᱣᱟ ᱥᱮ ᱡᱟᱛᱨᱟ ᱪᱮᱫ ᱟᱹᱜᱩ ᱠᱚᱣᱟ ᱵᱚᱱ ᱥᱮ ᱵᱟᱝ, ᱱᱚᱣᱟ ᱦᱚᱸ ᱠᱤᱱᱛᱩ ᱠᱩᱠᱞᱤ ᱛᱟᱦᱮᱱ ᱠᱟᱱᱟ᱾ ᱩᱱᱠᱩ ᱦᱚᱲ ᱡᱩᱫᱤ ᱚᱸᱰᱮ ᱦᱮᱡ ᱠᱟᱛᱮᱫ ᱟᱵᱚ ᱴᱷᱮᱱ ᱱᱚᱰᱮ ᱜᱚᱡ ᱠᱟᱛᱮᱫ ᱞᱮ ᱪᱟᱞᱟᱜᱼᱟ, ᱛᱮᱱ ᱠᱟᱛᱮᱫ ᱞᱮ ᱪᱟᱞᱟᱜᱼᱟ, ᱟᱯᱮ ᱪᱮᱫ ᱦᱚᱸ ᱵᱟᱯᱮ ᱪᱮᱠᱟ ᱫᱟᱲᱮᱭᱟᱜᱼᱟ, ᱞᱩᱲᱩ ᱜᱮᱭᱟ ᱯᱮ, ᱱᱚᱝᱠᱟᱱᱟᱜ ᱠᱟᱛᱷᱟ ᱠᱚ ᱢᱮᱱ ᱫᱟᱲᱮᱭᱟᱜᱼᱟ ᱩᱲᱤᱥᱥᱟ ᱠᱷᱚᱱ ᱦᱮᱡ ᱠᱟᱛᱮᱫ᱾ ᱟᱨ ᱟᱵᱚ ᱯᱚᱥᱪᱤᱢ ᱵᱟᱝᱞᱟ ᱨᱮᱱ ᱦᱚᱲ ᱩᱱᱟᱹᱜ ᱜᱮ ᱡᱟᱛᱨᱟ ᱧᱮᱞ ᱥᱟᱱᱟᱭᱮᱫ ᱵᱚᱱᱟ, ᱱᱚᱣᱟ ᱠᱚᱫᱚ ᱟᱹᱰᱤ ᱦᱟᱦᱟᱲᱟᱜ ᱨᱮᱱᱟᱜ ᱠᱟᱛᱷᱟ ᱠᱟᱱᱟ᱾ ᱟᱹᱰᱤ ᱦᱟᱦᱟᱲᱟ ᱨᱮᱱᱟᱜ ᱠᱟᱛᱷᱟ ᱠᱟᱱᱟ ᱡᱮ ᱩᱱᱠᱩ ᱮᱴᱟᱜ ᱮᱴᱟᱜ ᱥᱴᱮᱴ ᱨᱮ ᱥᱮᱱ ᱠᱟᱛᱮᱫ, ᱡᱷᱟᱲᱠᱷᱚᱸᱰ ᱨᱮ ᱥᱮᱱ ᱠᱟᱛᱮᱫ, ᱵᱤᱦᱟᱨ ᱨᱮ ᱥᱮᱱ ᱠᱟᱛᱮᱫ, ᱯᱚᱥᱪᱤᱢ ᱵᱟᱝᱞᱟ ᱨᱮ ᱥᱮᱱ ᱠᱟᱛᱮᱫ ᱟᱠᱚ ᱟᱠᱚ ᱥᱴᱮᱴ ᱨᱮᱜᱮ ᱠᱚ ᱠᱚᱨᱟᱣ ᱦᱚᱪᱚᱜ ᱥᱮ ᱦᱟᱸᱜ᱾ ᱟᱵᱚ ᱮᱴᱟᱜ ᱥᱴᱮᱴ ᱠᱷᱚᱱᱟᱜ ᱴᱟᱠᱟ ᱯᱚᱭᱥᱟ ᱤᱫᱤ ᱠᱟᱛᱮᱫ ᱱᱚᱰᱮ ᱠᱷᱚᱱᱟᱜ ᱠᱚ ᱠᱤᱥᱟᱹᱲᱚᱜ ᱠᱟᱱᱟ ᱟᱨ ᱟᱵᱚ ᱜᱮᱠᱚ ᱫᱟᱞ ᱦᱚᱴᱚ ᱠᱟᱵᱚᱱ ᱠᱟᱱᱟ᱾ ᱟᱫᱚ ᱫᱟᱞ ᱫᱚ ᱪᱮᱫ ᱦᱚᱛᱮᱡ ᱛᱮ ᱦᱩᱭᱱᱟ, ᱱᱚᱣᱟ ᱟᱯᱮ ᱯᱮ ᱧᱮᱞ ᱫᱟᱲᱮᱭᱟᱜ ᱠᱟᱱ ᱜᱮᱭᱟ᱾ ᱚᱱᱟ ᱢᱳᱵᱟᱭᱤᱞ ᱛᱳᱵᱟᱭᱤᱞ ᱠᱚᱠᱚ ᱨᱟᱹᱯᱩᱫ ᱟᱠᱟᱫᱟ, ᱡᱟᱦᱟᱸ ᱢᱳᱵᱟᱭᱤᱞ ᱛᱮ ᱯᱷᱳᱴᱳ ᱛᱩᱞᱟᱹᱣ ᱦᱩᱭᱮᱱᱟ, ᱰᱤᱞᱤᱴ ᱦᱚᱪᱚ ᱠᱮᱫᱟ ᱠᱚ ᱟᱨ ᱠᱚ ᱨᱟᱹᱯᱩᱫ ᱦᱚᱸᱠᱚ ᱨᱟᱹᱯᱩᱫ ᱠᱮᱫᱟ ᱠᱚ᱾ ᱱᱚᱜᱼᱚ ᱱᱚᱝᱠᱟᱱᱟᱜ ᱩᱱᱠᱩᱣᱟᱜ ᱩᱜᱽᱨᱚ ᱢᱟᱱᱚᱥᱤᱠᱚᱛᱟ ᱛᱟᱠᱚ᱾ ᱢᱟ ᱮᱱᱠᱷᱟᱱ ᱥᱟᱱᱟᱢ ᱦᱚᱲ ᱠᱚᱴᱷᱮᱱ, ᱥᱟᱱᱟᱢ ᱢᱟᱹᱡᱷᱤ ᱵᱟᱵᱟ ᱠᱚᱴᱷᱮᱱ, ᱥᱟᱱᱟᱢ ᱫᱤᱥᱩᱣᱟᱹ ᱠᱚᱴᱷᱮᱱ, ᱥᱟᱱᱟᱢ ᱟᱵᱚᱨᱮᱱ ᱡᱟᱦᱟᱸᱭ ᱨᱤᱯᱳᱨᱴᱟᱨ ᱜᱟᱛᱟᱠ ᱨᱮᱱ ᱦᱚᱲ ᱠᱚᱴᱷᱮᱱ ᱱᱮᱦᱚᱨ ᱛᱟᱦᱮᱱ ᱠᱟᱱᱟ, ᱱᱚᱣᱟ ᱨᱮᱱᱟᱜ ᱤᱧ ᱵᱤᱪᱟᱹᱨᱤᱧ ᱠᱷᱚᱡᱚᱜ ᱠᱟᱱᱟ ᱟᱯᱮ ᱴᱷᱮᱱ᱾ ᱟᱨ ᱥᱟᱱᱟᱢ ᱠᱚ ᱟᱨ ᱢᱤᱫ ᱫᱷᱟᱣ ᱢᱟᱱ ᱢᱟᱱᱚᱛ ᱡᱚᱦᱟᱨ ᱟᱨ ᱦᱩᱞᱥᱟᱹᱭ ᱡᱚᱦᱟᱨ᱾ ᱟᱪᱪᱷᱟ, ᱪᱮᱫ ᱮᱢ ᱢᱮᱱᱟ ᱜᱚᱢᱠᱮ? ᱢᱮᱱ ᱫᱚ ᱦᱩᱭᱩᱜ ᱠᱟᱱᱟ ᱡᱮ ᱡᱟᱦᱟᱸ ᱠᱤᱪᱷᱩ ᱞᱟᱦᱟ ᱧᱚᱜ ᱨᱮ ᱞᱟᱹᱭ ᱦᱩᱭᱱᱟ ᱡᱮ ᱩᱲᱤᱥᱥᱟ ᱠᱷᱚᱱ ᱦᱮᱡ ᱠᱟᱛᱮ ᱵᱮᱝᱜᱚᱞ ᱨᱮᱠᱚ ᱴᱟᱠᱟ ᱠᱚ ᱠᱟᱢᱟᱣ ᱮᱫᱟ ᱟᱨ ᱟᱠᱚ ᱩᱲᱤᱥᱥᱟ ᱠᱚ ᱪᱟᱞᱟᱜ ᱠᱟᱱᱟ᱾ ᱟᱵᱚ ᱦᱚᱸ ᱚᱸᱰᱮ ᱡᱷᱟᱲᱠᱷᱚᱸᱰ ᱥᱮᱫ ᱠᱷᱚᱱ ᱜᱮ ᱦᱮᱡ ᱠᱟᱛᱮ ᱱᱚᱰᱮ ᱵᱚᱱ ᱡᱚᱱᱚᱛ ᱵᱚᱥᱛᱤ ᱠᱟᱱᱟ᱾ ᱠᱤᱱᱛᱩ ᱱᱚᱝᱠᱟ ᱟᱵᱚ ᱪᱮᱛᱟᱱ ᱟᱵᱚ ᱟᱵᱚ ᱢᱚᱫᱽᱫᱷᱮ ᱨᱮ ᱪᱮᱫᱟᱜ ᱵᱚᱱ ᱛᱟᱯᱟᱢ ᱠᱷᱟᱹᱯᱟᱹᱨᱤᱜ ᱠᱟᱱᱟ? ᱛᱮᱦᱮᱧ ᱫᱩᱠ ᱵᱩᱡᱽ ᱮᱱᱟ ᱡᱮ ᱟᱞᱮᱨᱮᱱ ᱯᱮᱭᱟ ᱜᱤᱫᱽᱨᱟᱹ ᱡᱟᱦᱟᱸᱭ ᱠᱷᱚᱵᱚᱨᱤᱭᱟᱹ ᱠᱚ ᱫᱟᱞ ᱦᱚᱪᱚ ᱟᱠᱟᱱᱟ, ᱡᱚᱛᱚ ᱫᱤᱱ ᱵᱟᱝ ᱩᱱᱠᱩ ᱞᱤᱴᱟᱹ ᱜᱚᱸᱥᱟᱭ ᱚᱯᱮᱨᱟ ᱡᱚᱛᱚ ᱫᱤᱱ ᱱᱩᱠᱩ ᱠᱚᱴᱷᱮᱱ ᱤᱠᱟᱹ ᱵᱟᱭ ᱠᱚᱠᱚᱭ ᱠᱟᱱ, ᱛᱚᱛᱚ ᱫᱤᱱ ᱞᱤᱴᱟᱹ ᱜᱚᱸᱥᱟᱭ ᱟᱞᱮ ᱵᱮᱝᱜᱚᱞ ᱵᱟᱞᱮ ᱵᱚᱞᱚ ᱦᱚᱪᱚᱣᱟᱭ ᱠᱟᱱᱟ᱾ ᱚᱱᱟ ᱥᱟᱶᱛᱮ ᱥᱟᱱᱟᱢ ᱩᱲᱤᱥᱥᱟ ᱨᱮᱱ ᱡᱟᱛᱨᱟ ᱡᱚᱛᱮ ᱥᱟᱱᱟᱢ ᱦᱚᱲ ᱴᱷᱮᱱ ᱱᱚᱣᱟ ᱟᱞᱮᱭᱟᱜ ᱠᱷᱚᱵᱚᱨ ᱟᱯᱮ ᱴᱷᱮᱱ ᱡᱩᱫᱤ ᱯᱮ ᱟᱸᱡᱚᱢ ᱧᱟᱢ ᱮᱫᱟ, ᱛᱚ ᱟᱞᱮ ᱵᱟᱞᱮ ᱵᱚᱞᱚ ᱦᱚᱪᱚ ᱟᱯᱮᱭᱟ᱾ ᱥᱮᱪᱮᱫ ᱯᱮ ᱢᱮᱱᱮᱫ ᱛᱟᱵᱚᱱᱟ? ᱮᱠᱫᱚᱢ, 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 ᱮᱠᱫᱚᱢ ᱥᱟᱹᱨᱤ ᱠᱟᱛᱷᱟ, ᱮᱠᱫᱚᱢ᱾ ᱚᱱᱟ ᱢᱟᱥᱮ ᱞᱟᱹᱭ ᱛᱟᱵᱚᱱ ᱯᱮ, ᱩᱲᱤᱥᱥᱟ ᱨᱮᱱ ᱱᱚᱝᱠᱟ ᱠᱚ ᱠᱟᱹᱢᱤᱭᱮᱫᱟ, ᱟᱫᱚ ᱟᱵᱚ ᱛᱤᱱᱟᱹᱜ ᱜᱟᱱ ᱵᱚᱱ ᱥᱟᱯᱳᱨᱴ ᱠᱚᱣᱟ? ᱱᱤᱛᱚᱜ ᱵᱚᱱ ᱥᱟᱯᱳᱨᱴ ᱠᱚᱣᱟ? ᱵᱟᱝ, ᱵᱟᱝ, ᱮᱠᱟᱞ ᱜᱮ ᱟᱫᱚ ᱥᱟᱯᱳᱨᱴ ᱫᱚ ᱵᱟᱝ ᱜᱟᱱᱚᱜᱼᱟ᱾ ᱴᱷᱤᱠ ᱜᱮᱭᱟ᱾ ᱢᱤᱫᱴᱮᱱ ᱡᱟᱛᱨᱟ ᱠᱚᱢᱤᱴᱤ ᱦᱚᱸ ᱡᱟᱛᱮ ᱯᱚᱪᱷᱤᱢ ᱵᱟᱝᱞᱟ ᱨᱮ ᱵᱟᱠᱚ ᱵᱚᱞᱚ ᱫᱟᱲᱮᱭᱟᱜ, ᱱᱤᱭᱟᱹ ᱜᱮ ᱟᱵᱚᱣᱟᱜ ᱫᱚ ᱠᱟᱛᱷᱟ ᱛᱟᱦᱮᱱ ᱠᱟᱱᱟ᱾ ᱟᱢ ᱪᱮᱫ ᱮᱢ ᱢᱮᱱᱟ ᱱᱚᱣᱟ ᱵᱟᱠᱷᱨᱟ ᱛᱮ? ᱤᱧ ᱫᱚ ᱱᱚᱣᱟ ᱵᱟᱠᱷᱨᱟ ᱛᱤᱧ ᱢᱮᱱᱟ, ᱡᱟᱦᱟᱸᱭ ᱞᱤᱴᱟᱹ ᱜᱚᱸᱥᱟᱭ ᱚᱯᱮᱨᱟ ᱨᱮᱱ ᱡᱟᱦᱟᱸᱭ ᱩᱱᱤ ᱞᱚᱠᱠᱷᱚᱱ ᱦᱮᱢᱵᱨᱚᱢ ᱡᱟᱦᱟᱸᱭ ᱠᱟᱱᱟᱭ, ᱡᱚᱛᱚ ᱠᱷᱚᱱ ᱩᱱᱤ ᱤᱠᱟᱹ ᱵᱟᱭ ᱠᱚᱠᱚᱭ ᱠᱟᱱᱟ ᱱᱚᱰᱮ ᱦᱮᱡ ᱠᱟᱛᱮ, ᱡᱮ ᱩᱱᱠᱩ ᱥᱟᱝᱵᱟᱫᱤᱠ ᱩᱯᱚᱨ ᱨᱮ ᱡᱟᱦᱟᱸ ᱡᱟᱦᱟᱸ ᱫᱟᱞ ᱟᱠᱟᱫ ᱠᱚᱣᱟ ᱠᱚ ᱥᱮ ᱚᱛᱛᱟᱪᱟᱨ ᱟᱠᱟᱫ ᱠᱚᱣᱟ ᱠᱚ, ᱡᱚᱛᱚ ᱠᱷᱚᱱ ᱩᱱᱤ ᱵᱟᱭ ᱦᱤᱡᱩᱜ ᱠᱟᱱ, ᱱᱚᱣᱟ ᱯᱚᱥᱪᱤᱢ ᱵᱚᱝᱜᱚ ᱨᱮᱫᱚ ᱢᱤᱫᱴᱟᱝ ᱥᱴᱮᱡᱽ ᱯᱨᱳᱜᱨᱟᱢ ᱦᱚᱸ ᱩᱱᱤ ᱫᱚ ᱵᱟᱭ ᱧᱟᱢ ᱫᱟᱭ ᱟᱨ ᱵᱟᱞᱮ ᱠᱚᱨᱟᱣ ᱦᱚᱪᱚᱣᱟᱭᱟ᱾ ᱟᱨ ᱚᱱᱟ ᱥᱟᱶᱛᱮ ᱢᱚᱭᱩᱨᱵᱷᱚᱸᱡᱽ ᱨᱮ ᱩᱲᱤᱥᱥᱟ ᱨᱮᱱ ᱡᱟᱦᱟᱸ ᱛᱤᱱᱟᱹᱜ ᱠᱚ ᱢᱮᱱᱟᱜ ᱟᱠᱟᱫ ᱠᱚᱣᱟ, ᱡᱟᱛᱨᱟ ᱯᱟᱦᱴᱟ ᱥᱮ ᱚᱯᱮᱨᱟ ᱯᱟᱦᱴᱟ ᱠᱚ, ᱩᱱᱠᱩ ᱦᱚᱸ ᱵᱟᱞᱮ ᱠᱚᱨᱟᱣ ᱦᱚᱪᱚ ᱟᱠᱚᱣᱟ᱾ ᱴᱷᱤᱠ ᱜᱮᱭᱟ, ᱢᱟ ᱮᱱᱠᱷᱟᱱ ᱟᱹᱰᱤ ᱟᱹᱰᱤ ᱥᱟᱨᱦᱟᱣ ᱱᱩᱠᱩᱣᱟᱜ ᱜᱟᱶᱛᱟ ᱨᱮᱱ, ᱫᱤᱥᱚᱢ ᱟᱹᱫᱤᱵᱟᱹᱥᱤ ᱜᱟᱶᱛᱟ ᱨᱮᱱ ᱱᱩᱠᱩ ᱠᱚᱲᱟ ᱠᱚᱣᱟᱜ ᱨᱟᱸᱜᱟᱣᱱᱟ ᱯᱮ ᱟᱸᱡᱚᱢ ᱠᱮᱫ ᱛᱟᱵᱚᱱᱟ᱾ ᱟᱯᱮ ᱪᱮᱫ ᱠᱚᱯᱮ ᱞᱟᱹᱭᱮᱜᱼᱟ ᱡᱮ ᱩᱲᱤᱥᱥᱟ ᱨᱮᱱ ᱡᱟᱦᱟᱸᱭ ᱚᱯᱮᱨᱟ ᱠᱚ, ᱩᱲᱤᱥᱥᱟ ᱨᱮᱱ ᱡᱟᱛᱨᱟ ᱯᱟᱹᱴᱤ ᱠᱚ ᱟᱵᱚ ᱵᱚᱱ ᱦᱚᱦᱚ ᱟᱠᱚᱣᱟ ᱥᱮ ᱵᱟᱵᱚᱱ ᱦᱚᱦᱚ ᱟᱠᱚᱣᱟ, ᱩᱫᱩᱜ ᱦᱚᱪᱚ ᱟᱠᱚᱣᱟ ᱥᱮ ᱵᱟᱵᱚᱱ ᱩᱫᱩᱜ ᱦᱚᱪᱚ ᱟᱠᱚᱣᱟ? ᱱᱚᱣᱟ ᱠᱚᱢᱮᱱᱴ ᱛᱟᱞᱟᱛᱮ ᱵᱟᱲᱟᱭ ᱦᱚᱪᱚ ᱛᱟᱵᱚᱱ ᱯᱮ᱾ ᱢᱟ ᱮᱱᱠᱷᱟᱱ ᱥᱟᱱᱟᱢ ᱠᱚ ᱟᱨ ᱢᱤᱫ ᱫᱷᱟᱣ ᱦᱩᱞ ᱡᱚᱦᱟᱨ᱾